ᱚᱠᱛᱮ ᱦᱟᱞᱟᱛ ᱮ ᱵᱚᱫᱚᱞ ᱫᱟ ᱟᱨ ᱦᱟᱞᱟᱛ ᱫᱚ ᱤᱱᱥᱟᱱ ᱮ ᱵᱚᱫᱚᱞᱮᱫ ᱠᱚᱣᱟ᱾ ᱪᱟᱸᱫᱤ ᱨᱮ ᱩᱱᱤ ᱜᱮ ᱪᱚᱜ ᱟᱢᱟ, ᱚᱠᱚᱭ ᱡᱤᱥᱢ ᱫᱚ ᱵᱟᱝ, ᱥᱟᱹᱜᱟᱹᱭ ᱮ ᱠᱷᱚᱡᱚᱜ ᱠᱟᱱᱟ᱾ ᱫᱤᱞ ᱨᱮ ᱪᱟᱦᱟᱛ ᱞᱟᱹᱠᱛᱤ ᱠᱟᱱᱟ ᱢᱤᱨᱩ, ᱫᱤᱥᱟᱹ ᱢᱟ ᱦᱟᱛ ᱮᱢ ᱵᱟᱞᱟ ᱦᱚᱸᱠᱚ ᱫᱤᱥᱟᱹ ᱠᱟᱱ ᱜᱮ᱾ ᱡᱤᱱᱫᱜᱤ ᱨᱮ ᱵᱟᱨᱭᱟ ᱜᱮ ᱱᱤᱭᱚᱢ ᱫᱚᱦᱚᱭ ᱢᱮ᱾ ᱜᱟᱛᱮ ᱟᱜᱟᱨ ᱥᱩᱠ ᱨᱮ ᱢᱮᱱᱟᱭ ᱠᱷᱟᱱ ᱱᱮᱣᱛᱟ ᱵᱤᱱᱟᱹ ᱟᱞᱚᱢ ᱪᱟᱞᱟᱜᱼᱟ, ᱟᱨ ᱜᱟᱛᱮ ᱟᱜᱟᱨ ᱫᱩᱠ ᱨᱮ ᱢᱮᱱᱟᱭ ᱠᱷᱟᱱ ᱛᱚ ᱱᱮᱣᱛᱟ ᱜᱤᱨᱟᱹ ᱟᱞᱚᱢ ᱛᱟᱺᱜᱤᱭᱟ᱾ ᱤᱧ ᱠᱚᱭ ᱡᱚᱝ ᱦᱚᱲ ᱥᱟᱶ ᱦᱚᱸ ᱥᱟᱹᱜᱟᱹᱭᱤᱧ ᱫᱚᱦᱚᱭᱮᱫᱟ, ᱪᱮᱫᱟᱜ ᱠᱤ 1 ᱴᱟᱠᱟ ᱛᱮᱜᱮ ᱟᱭᱢᱟ ᱟᱥᱤᱨᱵᱟᱫᱽ ᱠᱚ ᱮᱢᱚᱜ ᱠᱟᱱᱟ᱾ ᱡᱤᱱᱫᱜᱤ ᱨᱮ ᱵᱟᱨᱭᱟ ᱜᱮ ᱥᱚᱸᱜᱮ ᱧᱟᱢ ᱞᱮᱫ ᱠᱤᱱᱟᱹᱧ, ᱢᱤᱫ ᱫᱚ ᱛᱟᱺᱜᱤ ᱟᱨ ᱫᱚᱥᱟᱨ ᱫᱚ ᱤᱢᱛᱤᱦᱟᱱ᱾ ᱩᱱᱤ ᱜᱮ ᱠᱟᱹᱢᱤᱭᱟ ᱟᱨ ᱩᱱᱤ ᱜᱮ ᱠᱟᱹᱢᱤ ᱚᱪᱚ ᱢᱮᱭᱟ, ᱟᱨ ᱟᱢ ᱪᱮᱫᱟᱜ ᱮᱢ ᱵᱚᱛᱚᱨᱚᱜ ᱠᱟᱱᱟ? ᱢᱤᱫ ᱥᱟᱦᱮᱫ ᱦᱚᱸ ᱵᱟᱹᱱᱩᱜᱼᱟ ᱟᱢ ᱨᱮ᱾ ᱩᱱᱤ ᱜᱮ ᱡᱟᱹᱯᱤᱫ ᱮᱫ ᱢᱮᱭᱟ ᱟᱨ ᱩᱱᱤ ᱜᱮ ᱵᱮᱨᱮᱫ ᱮᱫ ᱢᱮᱭᱟ᱾ ᱱᱤᱛᱚᱜ ᱤᱧ ᱵᱟᱹᱭ ᱵᱟᱹᱭ ᱛᱮᱧ ᱵᱩᱡᱷᱟᱹᱣ ᱫᱟ ᱠᱤ ᱦᱚᱲ ᱪᱮᱫᱟᱜ ᱯᱟᱝᱠᱷᱟ ᱨᱮᱠᱚ ᱟᱠᱟᱜ ᱠᱟᱱᱟ᱾ ᱚᱠᱟᱴᱟᱜ ᱥᱟᱹᱜᱟᱹᱭ ᱨᱮ ᱟᱢ ᱛᱟᱦᱮᱱ ᱛᱩᱞᱩᱡ ᱵᱟᱧᱪᱟᱜ ᱛᱟᱦᱮᱱ ᱠᱚ ᱮᱦᱚᱵᱟ, ᱚᱸᱰᱮ ᱠᱷᱚᱱ ᱫᱚ ᱞᱟᱸᱫᱟ ᱠᱟᱛᱮ ᱪᱟᱞᱟᱜ ᱜᱮ ᱞᱟᱹᱠᱛᱤ ᱠᱟᱱᱟ᱾ ᱡᱤᱣᱤ ᱨᱮ ᱞᱟᱲᱮᱡ ᱚᱠᱚᱭᱟᱜ ᱟᱲᱟᱝ ᱛᱮ ᱧᱟᱢᱚᱜ ᱠᱟᱱᱟ, ᱩᱱᱤ ᱛᱷᱤᱨ ᱠᱚᱜ ᱛᱟᱦᱮᱱ ᱜᱚᱡᱚᱜ ᱞᱮᱠᱟᱭ ᱟᱹᱭᱠᱟᱹᱣ ᱚᱪᱚ ᱢᱮᱭᱟ᱾ ᱡᱟᱦᱟᱸᱭ ᱟᱢ ᱵᱟᱢ ᱧᱟᱢᱮ ᱛᱮ ᱡᱤᱱᱫᱮᱜᱤ ᱵᱟᱝ ᱢᱩᱪᱟᱹᱫᱚᱜ ᱠᱟᱱᱟ, ᱞᱮᱠᱤᱱ ᱡᱟᱦᱟᱸᱭ ᱧᱟᱢ ᱠᱟᱛᱮ ᱟᱫᱮ ᱨᱮᱱᱟᱜ ᱫᱩᱠ ᱰᱷᱮᱨ ᱜᱮ ᱢᱮᱱᱟᱜᱼᱟ᱾ ᱚᱦᱚᱝᱠᱟᱨ ᱟᱞᱚᱢ ᱟᱹᱥᱩᱞᱮᱭᱟ ᱢᱤᱨᱩ, ᱥᱚᱢᱚᱭ ᱨᱮᱱᱟᱝ ᱫᱚᱨᱭᱟ ᱠᱟᱱᱟ, ᱟᱭᱢᱟ ᱜᱟᱱ ᱯᱟᱭᱨᱟᱜ ᱠᱚᱠᱚ ᱩᱱᱩᱢ ᱟᱠᱟᱱᱟ᱾ ᱡᱩᱨᱤ ᱯᱟᱹᱨᱤᱭᱟᱜ ᱥᱟᱹᱜᱟᱹᱭ ᱱᱚᱝᱠᱟ ᱛᱟᱦᱮᱱ ᱞᱟᱹᱠᱛᱤ ᱠᱟᱱᱟ ᱠᱤ ᱵᱟᱱᱟ ᱦᱚᱲ ᱨᱮ ᱡᱷᱟᱜᱽᱲᱟ ᱦᱩᱭᱩᱜ ᱠᱷᱟᱱ ᱮᱴᱟᱜ ᱦᱚᱲ ᱟᱞᱚ ᱠᱚ ᱵᱟᱰᱟᱭ ᱢᱟ, ᱪᱮᱫᱟᱜ ᱠᱤ ᱦᱚᱲ ᱯᱷᱟᱭᱫᱟ ᱦᱟᱹᱛ ᱨᱮ ᱵᱟᱠᱚ ᱛᱟᱭᱱᱚᱢᱚᱜᱼᱟ᱾ ᱚᱱᱛᱚᱨ ᱮᱢ ᱵᱩᱡᱷᱟᱹᱣᱮᱫ ᱞᱮᱠᱷᱟᱱ ᱟᱢ ᱫᱚᱢ ᱢᱟᱦᱜᱟ ᱜᱮᱭᱟ ᱟᱨ ᱤᱧ ᱫᱚᱧ ᱫᱟᱢ ᱜᱮᱭᱟ᱾